ᱥᱟᱱᱟᱢ ᱠᱚ ᱡᱚᱦᱟᱨ, ᱤᱧ ᱯᱟᱨᱜᱟᱱᱟ ᱢᱟᱨᱰᱤ᱾ ᱛᱮᱦᱮᱧ ᱵᱷᱟᱥᱟ ᱪᱮ ᱵᱟᱝ ᱯᱟᱹᱨᱥᱤ ᱤᱫᱤ ᱠᱟᱛᱮ ᱟᱛᱨᱟ ᱟᱠᱟᱱ ᱠᱟᱛᱷᱟ ᱠᱚ ᱞᱟᱹᱭ ᱯᱩᱨᱟᱹᱣ ᱟᱵᱚᱱᱟ᱾ ᱟᱫᱚ ᱫᱚᱦᱲᱟ ᱛᱤᱧ ᱞᱟᱹᱭ ᱟᱵᱚᱱ ᱠᱟᱱᱟ ᱡᱮ ᱯᱟᱹᱨᱥᱤ ᱫᱚ ᱚᱠᱟ ᱵᱚᱱ ᱢᱮᱛᱟᱜᱼᱟ᱾ ᱯᱟᱹᱨᱥᱤ ᱪᱮ ᱵᱟᱝ ᱵᱷᱟᱥᱟ, ᱱᱚᱣᱟ ᱵᱚᱱ ᱵᱟᱲᱟᱭ ᱠᱟᱱᱟ ᱡᱮ ᱵᱟᱝ ᱯᱟᱹᱨᱥᱤ ᱫᱚ ᱨᱚᱲ ᱪᱟᱞ ᱨᱩᱯ ᱛᱮ ᱯᱟᱹᱨᱥᱤ ᱚᱱᱠᱟᱱᱟᱜ ᱡᱤᱱᱤᱥ ᱪᱮ ᱵᱟᱝ ᱥᱟᱫᱷᱚᱱ ᱠᱟᱱᱟ, ᱡᱟᱦᱟᱸᱛᱮ ᱢᱚᱱᱮ ᱨᱮᱭᱟᱜ ᱠᱟᱛᱷᱟ ᱥᱚᱫᱚᱨ ᱨᱮᱭᱟᱜ ᱮ ᱠᱟᱹᱢᱤᱭᱟ᱾ ᱱᱚᱣᱟ ᱠᱟᱛᱷᱟ ᱞᱮᱠᱟᱛᱮᱢ ᱧᱮᱞ ᱞᱮᱠᱷᱟᱱ, ᱡᱤᱣᱤ ᱡᱟᱱᱣᱟ, ᱡᱤᱱᱛᱤ ᱯᱤᱯᱤᱲᱤ, ᱪᱮᱬᱮ ᱪᱤᱯᱨᱩ ᱠᱚᱣᱟᱜ ᱦᱚᱸ ᱯᱟᱹᱨᱥᱤ ᱢᱮᱱᱟᱜᱼᱟ᱾ ᱢᱮᱱ ᱞᱮᱠᱷᱟᱱ ᱱᱚᱜᱼᱚᱭ ᱤᱥᱟᱨᱟ ᱦᱚᱸ ᱢᱤᱫ ᱯᱟᱹᱨᱥᱤ ᱠᱟᱱ ᱜᱮᱭᱟ, ᱥᱚᱲᱚᱠ ᱨᱮᱭᱟᱜ ᱟᱨᱟᱜ ᱵᱟᱹᱛᱤ ᱦᱚᱸ ᱢᱤᱫ ᱯᱟᱹᱨᱥᱤ ᱠᱟᱱ ᱜᱮᱭᱟ, ᱟᱨ ᱢᱟᱹᱱᱢᱤ ᱡᱟᱦᱟᱸ ᱠᱚ ᱨᱚᱲᱟ, ᱚᱱᱟ ᱦᱚᱸ ᱯᱟᱹᱨᱥᱤ ᱠᱟᱱ ᱜᱮᱭᱟ᱾ ᱯᱟᱹᱨᱥᱤ ᱟᱹᱲᱟᱹ ᱨᱮᱭᱟᱜ ᱵᱮᱵᱷᱟᱨ ᱡᱟᱱᱣᱟ ᱥᱮ ᱪᱮᱬᱮᱭᱟᱜ ᱨᱚᱲ ᱞᱟᱹᱜᱤᱫ ᱦᱚᱸ ᱠᱚ ᱵᱮᱵᱷᱟᱨᱟ᱾ ᱡᱟᱦᱟᱸ ᱞᱮᱠᱟ ᱜᱟᱹᱲᱤᱭᱟᱜ ᱯᱟᱹᱨᱥᱤ, ᱦᱳᱭ, ᱜᱟᱹᱲᱤᱭᱟᱜ ᱯᱟᱹᱨᱥᱤ, ᱥᱮᱛᱟᱣᱟᱜ ᱯᱟᱹᱨᱥᱤ, ᱪᱮᱬᱮ ᱪᱤᱯᱨᱩ ᱠᱚᱣᱟᱜ ᱯᱟᱹᱨᱥᱤ, ᱟᱨᱦᱚᱸ ᱚᱱᱠᱟᱜᱮ ᱟᱫᱚ ᱠᱷᱚᱸᱫᱽᱨᱚᱱᱤᱭᱟᱹ ᱪᱮ ᱵᱟᱝ ᱠᱷᱚᱸᱫᱽᱨᱚᱱᱤᱭᱟᱹ ᱠᱚᱣᱟᱜ ᱢᱮᱱ ᱠᱟᱱᱟ ᱡᱮ ᱩᱱᱠᱩᱣᱟᱜ ᱯᱟᱹᱨᱥᱤ ᱨᱮᱦᱚᱸ ᱢᱚᱱᱮᱨ ᱠᱟᱛᱷᱟ ᱥᱚᱫᱚᱨ ᱞᱟᱹᱜᱤᱫ ᱵᱷᱟᱣ ᱵᱷᱮᱜᱟᱨ ᱵᱷᱮᱜᱟᱨ ᱠᱚ ᱥᱚᱫᱚᱨᱟ, ᱡᱟᱦᱟᱸ ᱫᱚ ᱡᱤᱣᱤᱭᱟᱱ ᱪᱮ ᱵᱟᱝ ᱪᱮᱬᱮ ᱪᱤᱯᱨᱩ ᱠᱚ ᱢᱮᱱᱟᱜ ᱠᱚᱣᱟ ᱱᱟᱦᱟᱜ᱾ ᱡᱮᱢᱚᱱ, ᱠᱩᱥᱤ ᱚᱠᱛᱚ ᱫᱚ ᱚᱱᱠᱟᱱᱟᱜ ᱫᱚ ᱵᱟᱝ ᱛᱟᱦᱮᱱᱟ ᱡᱟᱦᱟᱸ ᱚᱠᱛᱚ ᱨᱮ ᱠᱚᱥᱴᱚ ᱪᱮ ᱨᱟᱹᱜᱤ ᱠᱚ ᱛᱟᱦᱮᱱᱟ᱾ ᱡᱟᱦᱟᱸ ᱚᱠᱛᱚ ᱨᱮ ᱠᱩᱥᱤ ᱵᱷᱟᱣ ᱛᱟᱦᱮᱱᱟ, ᱚᱱᱟ ᱚᱠᱛᱚ ᱨᱮ ᱨᱟᱹᱜᱤ ᱵᱷᱟᱣ ᱵᱟᱝ ᱛᱟᱦᱮᱱᱟ᱾ ᱡᱟᱦᱟᱸ ᱵᱷᱟᱣ ᱨᱟᱹᱜᱤ ᱚᱠᱛᱚ ᱨᱮ ᱛᱟᱦᱮᱱᱟ, ᱟᱨ ᱚᱱᱟ ᱵᱷᱟᱣ ᱠᱩᱥᱤ ᱚᱠᱛᱚ ᱨᱮ ᱵᱟᱝ ᱛᱟᱦᱮᱱᱟ᱾ ᱡᱟᱦᱟᱸ ᱞᱮᱠᱟᱧ ᱢᱮᱱᱟ, ᱥᱮᱛᱟ ᱥᱮ ᱯᱩᱥᱤᱭᱟᱜ ᱟᱲᱟᱝ ᱫᱷᱮᱭᱟᱱ ᱛᱮ ᱟᱸᱡᱚᱢ ᱞᱮᱠᱷᱟᱱ ᱧᱮᱞᱚᱜᱚᱜᱼᱟ ᱡᱮ ᱚᱠᱛᱚ ᱦᱤᱥᱟᱹᱵ ᱛᱮ ᱪᱮ ᱫᱚᱥᱟ ᱦᱤᱥᱟᱹᱵ ᱛᱮ ᱩᱱᱠᱩᱣᱟᱜ ᱟᱲᱟᱝ ᱫᱚ ᱵᱷᱮᱜᱟᱨ ᱵᱷᱮᱜᱟᱨᱚᱜᱼᱟ᱾ ᱚᱱᱮ ᱵᱚᱱ ᱴᱷᱤᱠᱟᱹ ᱫᱟᱲᱮᱭᱟᱜ ᱠᱟᱱ ᱜᱮᱭᱟ᱾ ᱡᱮᱞᱮᱠᱟ ᱥᱮᱛᱟ ᱡᱚᱠᱷᱚᱱ ᱠᱚ ᱱᱮᱭᱟᱣᱜᱼᱟ, ᱮᱱᱠᱷᱟᱱ ᱰᱟᱴᱟ ᱱᱚᱝᱠᱟ ᱤᱥᱤᱲ ᱠᱟᱛᱮᱱ ᱚᱱᱠᱟ ᱠᱚ ᱜᱟᱨᱡᱟᱣᱜᱼᱟ᱾ ᱟᱨᱦᱚᱸ ᱚᱱᱠᱟ ᱯᱩᱥᱤ ᱠᱚ ᱡᱮᱢᱚᱱ ᱵᱷᱮᱜᱟᱨ ᱚᱠᱛᱚ ᱵᱷᱮᱜᱟᱨ ᱞᱮᱠᱟ ᱠᱚ ᱨᱚᱲᱟ᱾ ᱡᱮᱢᱚᱱ ᱥᱮᱛᱟ ᱥᱟᱶ ᱠᱚ ᱧᱟᱯᱟᱢ ᱞᱮᱱᱠᱷᱟᱱ ᱵᱷᱮᱜᱟᱨ ᱠᱚ ᱨᱚᱲᱟ, ᱵᱷᱮᱜᱟᱨ ᱠᱚ ᱟᱲᱟᱝᱟ᱾ ᱟᱨ ᱵᱟᱠᱷᱟᱱ ᱚᱱᱠᱟ ᱠᱚ ᱫᱟᱬᱟ ᱵᱟᱲᱟᱭ ᱠᱷᱟᱱ ᱵᱷᱮᱜᱟᱨ ᱠᱚ ᱟᱲᱟᱝᱟ᱾ ᱚᱱᱠᱟᱜᱮ ᱟᱨᱦᱚᱸ ᱚᱱᱠᱟ ᱜᱮᱵᱚᱱ ᱧᱮᱞ ᱞᱮᱠᱷᱟᱱ ᱡᱟᱦᱟᱸ ᱢᱚᱱᱮᱨ ᱠᱟᱛᱷᱟ ᱥᱚᱫᱚᱨ ᱞᱟᱹᱜᱤᱫ ᱛᱮ ᱫᱚ ᱢᱮᱫ, ᱛᱤ, ᱵᱚᱦᱚᱜ ᱮᱢᱟᱱ ᱦᱤᱞᱟᱹ ᱦᱤᱞᱤ ᱛᱮᱦᱚᱸ ᱯᱟᱹᱨᱥᱤ ᱫᱚ ᱞᱮᱠᱷᱟᱜ ᱜᱮᱭᱟ, ᱡᱟᱦᱟᱸ ᱫᱚ ᱱᱚᱣᱟ ᱫᱚ ᱤᱝᱜᱤᱛ ᱥᱮ ᱤᱥᱟᱨᱟ ᱯᱟᱹᱨᱥᱤ ᱦᱚᱸᱠᱚ ᱢᱮᱛᱟᱜᱼᱟ᱾ ᱡᱟᱦᱟᱸ ᱞᱮᱠᱟ ᱡᱟᱦᱟᱸᱭᱮᱢ ᱵᱷᱮᱡᱟᱭ ᱞᱮᱠᱷᱟᱱ ᱚᱠᱟ ᱞᱮᱠᱟᱢ ᱩᱫᱩᱜ ᱟᱛᱮᱢ ᱢᱮᱛᱟᱭᱟ, ᱚᱱᱠᱟ ᱢᱮᱛᱟᱭᱟᱢ, "ᱫᱩ ᱪᱟᱞᱟᱜ ᱢᱮ", ᱮᱱᱠᱷᱟᱱ ᱫᱩ ᱢᱮᱛᱟᱭᱟ, ᱮᱱᱠᱷᱟᱱ ᱚᱱᱮ ᱚᱱᱠᱟ᱾ ᱮᱱᱠᱷᱟᱱ ᱛᱤ ᱟᱫᱚ ᱤᱥᱟᱨᱟ ᱠᱟᱛᱮᱱ ᱚᱱᱠᱟᱢ ᱢᱮᱛᱟᱭᱟ᱾ ᱟᱨᱦᱚᱸ ᱚᱱᱠᱟᱜᱮ ᱡᱟᱦᱟᱸᱭ ᱥᱟᱶ ᱧᱟᱯᱟᱢ ᱞᱮᱱᱠᱷᱟᱱ ᱪᱮ ᱵᱟᱝ ᱜᱟᱛᱮ ᱥᱟᱶ ᱧᱟᱯᱟᱢ ᱞᱮᱱᱠᱷᱟᱱ ᱪᱮ ᱵᱟᱝ ᱥᱟᱺᱜᱤᱧ ᱥᱟᱺᱜᱤᱧ ᱠᱷᱚᱱᱮᱢ ᱧᱟᱯᱟᱢ ᱞᱮᱱᱠᱷᱟᱱ ᱢᱮᱫ ᱠᱩᱴᱤᱢ ᱦᱤᱞᱟᱹᱣᱟᱭᱟ, ᱮᱱᱠᱷᱟᱱ ᱚᱱᱮ ᱚᱱᱠᱟᱱᱟᱜ ᱦᱚᱸ ᱢᱤᱫᱴᱤᱡ ᱤᱥᱟᱨᱟ ᱠᱟᱱᱟ᱾ ᱵᱟᱠᱷᱟᱱ ᱢᱮᱫ ᱠᱩᱴᱤ ᱦᱤᱞᱟᱹᱣᱟᱭ ᱛᱮᱜᱮ ᱢᱮᱛᱟᱭ ᱠᱟᱱᱟ, "ᱫᱮᱞᱟ ᱚᱱᱛᱮ ᱞᱟᱝ ᱪᱟᱞᱟᱜᱼᱟ", ᱮᱱᱠᱷᱟᱱ ᱱᱚᱣᱟ ᱦᱚᱸ ᱢᱤᱫ ᱤᱥᱟᱨᱟ ᱠᱟᱱᱟ᱾ ᱟᱫᱚ ᱱᱚᱣᱟ ᱠᱚᱫᱚ ᱫᱤᱱᱟᱹᱢᱟᱜ ᱠᱟᱹᱢᱤ ᱠᱟᱱ ᱜᱮᱭᱟ᱾ ᱱᱚᱝᱠᱟᱱᱟᱜ ᱵᱮᱵᱷᱟᱨ ᱥᱩᱢᱩᱝ ᱠᱚᱫᱚ ᱠᱚᱸᱫᱟ ᱠᱩᱸᱫᱤ ᱦᱚᱲ ᱫᱚ ᱵᱟᱝᱟ, ᱵᱚᱨᱚᱝ ᱡᱚᱛᱚ ᱦᱚᱲ ᱜᱮᱵᱚᱱ ᱠᱚᱨᱟᱣ ᱮᱫᱟ᱾ ᱠᱚᱸᱫᱟ ᱠᱩᱸᱫᱤ ᱦᱚᱲ ᱦᱚᱸ ᱟᱨ ᱟᱵᱚ ᱵᱮᱥ ᱦᱚᱲ ᱦᱚᱸ᱾ ᱟᱫᱚ ᱚᱨᱛᱷᱚ ᱪᱮ ᱵᱟᱝ ᱢᱮᱱᱮᱫ ᱥᱚᱫᱚᱨ ᱞᱟᱹᱜᱤᱫ ᱛᱮ ᱢᱟᱱᱣᱟ ᱟᱹᱰᱤ ᱞᱮᱠᱟᱱ ᱪᱤᱱᱦᱟᱹ ᱦᱚᱸ ᱠᱟᱹᱢᱤ ᱨᱮᱠᱚ ᱞᱟᱜᱟᱣᱟ᱾ ᱚᱱᱠᱟᱜᱮ ᱵᱤᱜᱽᱜᱟᱱᱤᱠ ᱠᱚᱠᱚ ᱞᱟᱹᱭ ᱟᱠᱟᱫᱼᱟ, ᱡᱮᱢᱚᱱ ᱦᱩᱭᱱᱟ ᱥᱠᱟᱣᱩᱴ ᱥᱮ ᱢᱟᱨᱟᱝ ᱡᱟᱦᱟᱡᱽ ᱨᱮ ᱡᱷᱟᱱᱰᱟ ᱦᱚᱛᱮᱛᱮ ᱥᱟᱸᱫᱮᱥ ᱠᱚ ᱮᱯᱮᱢ ᱪᱟᱯᱟᱞᱟ᱾ ᱢᱟᱨᱟᱝ ᱡᱟᱦᱟᱡᱽ ᱨᱮ ᱡᱮᱢᱚᱱ ᱡᱷᱟᱱᱰᱟ ᱦᱚᱛᱮ ᱛᱮᱠᱚ ᱞᱟᱹᱭ ᱥᱚᱫᱚᱨ ᱮᱫᱟ, ᱡᱮᱢᱚᱱ ᱱᱚᱛᱮ ᱫᱚ ᱤᱱᱰᱤᱭᱟ ᱠᱟᱱᱟ, ᱱᱚᱛᱮ ᱫᱚ ᱯᱟᱠᱤᱥᱛᱟᱱ ᱠᱟᱱᱟ, ᱚᱱᱠᱟ᱾ ᱟᱨ ᱵᱟᱠᱷᱟᱱ ᱦᱟᱸᱜ ᱨᱮᱰ ᱡᱷᱟᱱᱰᱟ, ᱚᱱᱠᱟ ᱜᱮ ᱱᱟᱦᱟᱜ ᱡᱷᱟᱱᱰᱟ ᱠᱚ᱾ ᱮᱱᱠᱷᱟᱱ ᱚᱱᱟᱛᱮ ᱢᱤᱫ ᱩᱯᱨᱩᱢ ᱠᱚ ᱮᱢᱟ ᱪᱮ ᱵᱟᱝ ᱥᱟᱸᱫᱮᱥ ᱠᱚ ᱮᱢᱟ᱾ ᱤᱱᱟᱹ ᱠᱟᱛᱮ ᱟᱨᱦᱚᱸ ᱚᱱᱠᱟ ᱜᱮ ᱡᱟᱦᱟᱸ ᱞᱮᱠᱟ ᱦᱳᱭ, ᱡᱟᱦᱟᱸ ᱞᱮᱠᱟ ᱨᱮᱞ ᱜᱟᱹᱰᱤ ᱨᱤᱱ ᱜᱟᱨᱰ ᱠᱚᱦᱚᱸ ᱟᱨᱟᱜ ᱦᱟᱹᱨᱭᱟᱹᱲ ᱡᱷᱟᱱᱰᱟ ᱥᱮ ᱵᱟᱹᱛᱤ ᱦᱚᱛᱮ ᱛᱮ ᱰᱨᱟᱭᱵᱷᱟᱨ ᱠᱚ ᱜᱟᱹᱰᱤ ᱛᱤᱸᱜᱩ ᱥᱮ ᱞᱟᱲᱟᱣ ᱦᱚᱪᱚ ᱞᱟᱹᱜᱤᱫ ᱟᱫᱮᱥ ᱪᱮ ᱵᱟᱝ ᱟᱸᱫᱮ ᱡᱤᱞᱤᱧ ᱠᱷᱚᱱ ᱜᱮᱠᱚ ᱮᱢᱟᱭᱟ᱾ ᱚᱱᱮ ᱚᱱᱠᱟ ᱯᱟᱹᱨᱥᱤ ᱨᱮᱭᱟᱜ᱾ ᱟᱨᱦᱚᱸ ᱱᱚᱜᱼᱚᱭ ᱡᱮ ᱦᱟᱸᱜ ᱥᱚᱲᱚᱠ ᱨᱮᱭᱟᱜ ᱟᱨᱟᱜ ᱵᱟᱹᱛᱤ ᱦᱚᱸ ᱪᱮ ᱵᱟᱝ ᱦᱟᱹᱨᱭᱟᱹᱲ ᱵᱟᱹᱛᱤ ᱦᱚᱸ ᱛᱤᱸᱜᱩᱱ ᱥᱮ ᱥᱮᱱᱚᱜ ᱨᱮᱭᱟᱜ ᱫᱤᱥᱟᱹ ᱞᱟᱹᱭᱩᱜᱚᱜᱼᱟ᱾ ᱚᱱᱟ ᱥᱟᱶ ᱥᱟᱶᱛᱮ ᱴᱨᱟᱯᱷᱤᱠ ᱪᱮ ᱵᱟᱝ ᱯᱩᱞᱤᱥᱟᱜ ᱛᱤ ᱤᱥᱟᱨᱟ ᱦᱚᱸ ᱚᱱᱠᱟᱱ ᱯᱟᱹᱨᱥᱤ ᱠᱟᱱ ᱜᱮᱭᱟ᱾ ᱯᱟᱹᱨᱥᱤ ᱨᱮᱭᱟᱜ ᱢᱩᱬᱩᱫ ᱞᱟᱜᱟᱫ ᱫᱚ ᱟᱲᱟᱝ ᱥᱚᱫᱚᱨ ᱜᱚᱲᱚ ᱦᱚᱛᱮᱛᱮ ᱵᱷᱟᱣ ᱥᱮ ᱵᱤᱪᱟᱹᱨ ᱨᱮᱭᱟᱜ ᱢᱚᱱᱮᱨ ᱠᱟᱛᱷᱟ ᱥᱚᱫᱚᱨ ᱦᱩᱭᱩᱜ ᱞᱮᱠ ᱠᱟᱱᱟ᱾ ᱢᱚᱱᱮᱨ ᱠᱟᱛᱷᱟ ᱥᱚᱫᱚᱨ ᱞᱟᱹᱜᱤᱫ ᱡᱟᱦᱟᱸ ᱪᱮᱛᱟᱱ ᱨᱮ ᱚᱞ ᱥᱚᱫᱚᱨ ᱟᱠᱟᱱ ᱪᱮ ᱵᱟᱝ ᱞᱟᱹᱭ ᱥᱚᱫᱚᱨ ᱟᱠᱟᱱᱟ, ᱚᱱᱟ ᱠᱚᱫᱚ ᱯᱩᱥᱴᱟᱹᱣ ᱥᱟᱺᱦᱤᱡ ᱪᱮ ᱴᱷᱟᱹᱣᱠᱟᱹ ᱥᱟᱺᱦᱤᱡ ᱫᱚ ᱚᱦᱚᱜᱮ ᱥᱚᱫᱚᱨ ᱟᱠᱟᱱᱟ᱾ ᱢᱟᱹᱱᱢᱤ ᱜᱮ ᱚᱱᱠᱟᱱ ᱡᱤᱣᱤᱭᱟᱱ ᱠᱚ ᱠᱟᱱᱟ ᱠᱚ, ᱡᱟᱦᱟᱸ ᱡᱮ ᱦᱩᱰᱤᱧ ᱠᱷᱚᱱ ᱦᱩᱰᱤᱧ ᱟᱲᱟᱝ ᱨᱮᱭᱟᱜ ᱢᱮᱱᱮᱫ ᱦᱚᱛᱮᱛᱮ ᱚᱞᱮᱠᱷᱟ ᱤᱥᱟᱹᱨᱟ ᱟᱲᱟᱝ ᱦᱚᱛᱮᱛᱮ ᱯᱩᱥᱴᱟᱹᱣ ᱟᱨ ᱴᱷᱟᱹᱣᱠᱟᱹ ᱥᱟᱺᱦᱤᱡ ᱢᱚᱱᱮ ᱚᱱᱛᱚᱨ ᱡᱟᱯᱟᱜ ᱦᱟᱹᱨᱤᱡ ᱨᱮᱭᱟᱜ ᱠᱟᱛᱷᱟ ᱠᱚ ᱥᱚᱫᱚᱨ ᱫᱟᱲᱮᱭᱟᱜᱼᱟ᱾ ᱱᱚᱣᱟ ᱡᱮᱜᱮᱛ ᱨᱮ ᱯᱟᱹᱨᱥᱤ ᱥᱟᱬᱮᱥᱤᱭᱟᱹ ᱠᱚᱣᱟᱜ ᱠᱟᱛᱷᱟ ᱞᱮᱠᱟᱛᱮ ᱢᱟᱹᱱᱢᱤ ᱠᱚᱣᱟᱜ ᱜᱮ ᱡᱚᱛᱚ ᱠᱷᱚᱱ ᱥᱚᱨᱮᱥ ᱯᱟᱹᱨᱥᱤ ᱠᱟᱱᱟ᱾ ᱯᱟᱹᱨᱥᱤ ᱨᱮᱭᱟᱜ ᱯᱟᱹᱱᱟᱹᱨᱥᱤ ᱞᱟᱹᱜᱤᱫ ᱛᱮ ᱡᱮᱜᱮᱛ ᱡᱟᱠᱟᱛ ᱨᱤᱱ ᱯᱟᱹᱨᱥᱤ ᱥᱟᱬᱮᱥᱤᱭᱟᱹ ᱟᱯᱟᱱ ᱟᱹᱯᱤᱱ ᱠᱟᱛᱷᱟ ᱠᱚ ᱞᱟᱹᱭ ᱥᱚᱫᱚᱨ ᱟᱠᱟᱫᱼᱟ᱾ ᱡᱟᱦᱟᱸ ᱞᱮᱠᱟ ᱦᱮᱱᱨᱤ ᱥᱩᱭᱤᱴᱟᱜ ᱠᱟᱛᱷᱟ ᱵᱚᱱ ᱧᱮᱞ ᱞᱮᱜᱮ᱾ ᱦᱮᱱᱨᱤ ᱥᱩᱭᱤᱴᱟᱜ ᱢᱮᱱ ᱞᱮᱠᱟᱛᱮ ᱡᱮ ᱯᱟᱹᱨᱥᱤ ᱨᱮᱭᱟᱜ ᱫᱚ ᱟᱲᱟᱝᱚᱜ ᱟᱹᱲᱟᱹ ᱦᱚᱛᱮᱛᱮ ᱵᱤᱪᱟᱹᱨ ᱥᱟᱢᱟᱝ ᱥᱚᱫᱚᱨ ᱜᱮ ᱯᱟᱹᱨᱥᱤ ᱠᱟᱱᱟ᱾ ᱟᱨᱦᱚᱸ ᱚᱱᱠᱟᱜᱮ ᱯᱤ ᱰᱤ ᱜᱩᱬᱮᱭᱟᱜ ᱠᱟᱛᱷᱟ ᱞᱮᱠᱟᱛᱮ ᱩᱱᱤ ᱫᱚᱭ ᱢᱮᱱ ᱟᱠᱟᱫᱼᱟ, ᱯᱟᱹᱨᱥᱤ ᱫᱚ ᱟᱲᱟᱝᱚᱜ ᱟᱹᱲᱟᱹ ᱦᱚᱛᱮᱛᱮ ᱢᱚᱱᱮ ᱚᱱᱛᱚᱨ ᱨᱮᱭᱟᱜ ᱵᱷᱟᱣ ᱟᱨ ᱵᱤᱪᱟᱹᱨ ᱨᱮᱭᱟᱜ ᱥᱟᱢᱟᱝ ᱥᱚᱫᱚᱨ ᱜᱮ ᱯᱟᱹᱨᱥᱤ ᱫᱚᱠᱚ ᱢᱮᱛᱟᱜᱼᱟ᱾ ᱟᱨᱦᱚᱸ ᱚᱱᱠᱟᱜᱮ ᱵᱟᱹᱵᱩᱨᱟᱢ ᱥᱟᱠᱥᱮᱱᱟᱣᱟᱜ ᱠᱟᱛᱷᱟ ᱞᱮᱠᱟᱛᱮ, ᱡᱟᱦᱟᱸ ᱟᱲᱟᱝ ᱪᱤᱱᱦᱟᱹ ᱦᱚᱛᱮᱛᱮ ᱢᱟᱹᱱᱢᱤ ᱛᱟᱞᱟᱨᱮ ᱵᱤᱪᱟᱹᱨ ᱮᱯᱮᱢ ᱪᱟᱯᱟᱞ ᱦᱩᱭᱩᱜᱼᱟ, ᱚᱱᱟᱜᱮ ᱯᱟᱹᱨᱥᱤ ᱠᱚ ᱢᱮᱛᱟᱜᱼᱟ᱾ ᱟᱨᱦᱚᱸ ᱚᱱᱠᱟᱜᱮ ᱥᱛᱨᱤᱛᱣᱟᱜ ᱢᱮᱱ ᱞᱮᱠᱟᱛᱮ, ᱯᱟᱹᱨᱥᱤ ᱚᱱᱠᱟᱱ ᱟᱲᱟᱝ ᱠᱚ ᱨᱮᱭᱟᱜ ᱵᱮᱵᱚᱥᱛᱷᱟ ᱠᱟᱱᱟ, ᱡᱟᱦᱟᱸᱛᱮ ᱥᱟᱶᱛᱟ ᱜᱟᱫᱮᱞ ᱨᱤᱱ ᱦᱚᱲ ᱟᱠᱚ ᱛᱟᱞᱟᱨᱮ ᱜᱚᱯᱚᱲᱚ ᱟᱨ ᱵᱤᱪᱟᱹᱨ ᱮᱯᱮᱢ ᱪᱟᱯᱟᱞ ᱟᱠᱚ᱾ ᱟᱫᱚ ᱱᱚᱜᱼᱚᱭ ᱱᱚᱝᱠᱟ ᱪᱮᱛᱟᱱ ᱨᱮ ᱪᱮ ᱢᱟᱲᱟᱝ ᱨᱮ ᱟᱭᱢᱟ ᱯᱟᱹᱨᱥᱤ ᱵᱟᱵᱚᱛ ᱠᱟᱛᱷᱟ ᱠᱚᱧ ᱞᱟᱹᱭ ᱥᱚᱫᱚᱨᱟᱫ ᱵᱚᱱᱟ᱾ ᱟᱫᱚ ᱡᱟᱦᱟᱸᱛᱮ ᱯᱟᱹᱨᱥᱤ ᱨᱮᱭᱟᱜ ᱩᱯᱨᱩᱢ ᱞᱟᱹᱭ ᱥᱚᱫᱚᱨᱚᱜ ᱠᱟᱱᱟ, ᱡᱟᱦᱟᱸᱛᱮ ᱯᱟᱹᱨᱥᱤ ᱨᱮᱭᱟᱜ ᱯᱟᱹᱱᱟᱹᱨᱥᱤ ᱢᱮᱱᱮᱱ ᱮᱱᱟ, ᱚᱱᱟ ᱫᱚ ᱱᱚᱜᱼᱚ ᱱᱚᱝᱠᱟ ᱛᱟᱵᱚᱱ᱾ ᱟᱨ ᱛᱮᱦᱮᱧᱟᱜ ᱫᱚ ᱦᱟᱸᱜ ᱱᱮᱰᱮ ᱫᱷᱟᱹᱨᱤᱡ ᱜᱮ᱾ ᱢᱟ ᱮᱱᱠᱷᱟᱱ ᱥᱟᱱᱟᱢ ᱠᱚ ᱡᱚᱦᱟᱨ᱾ ᱟᱨ ᱚᱠᱟᱨᱮ ᱵᱟᱝ ᱵᱚᱱ ᱵᱩᱡᱷᱟᱹᱣ ᱟᱠᱟᱱ ᱠᱷᱟᱱ ᱠᱚᱢᱮᱱᱴᱥ ᱠᱟᱛᱮ ᱯᱮ ᱵᱟᱲᱟᱭ ᱦᱚᱪᱚᱭᱤᱧᱟ᱾ ᱡᱚᱦᱟᱨ᱾